ᱛᱚ ᱤᱧ ᱦᱤᱱᱫᱤ ᱛᱮᱦᱚᱸᱧ ᱨᱚᱲ ᱫᱟᱲᱮᱭᱟᱜᱼᱟ, ᱤᱝᱞᱤᱥ ᱛᱮᱦᱚᱸᱧ ᱨᱚᱲ ᱫᱟᱲᱮᱭᱟᱜᱼᱟ ᱟᱨ ᱥᱟᱱᱛᱟᱲ ᱛᱮᱦᱚᱸᱧ ᱨᱚᱲ ᱫᱟᱲᱮᱭᱟᱜᱼᱟ᱾ ᱵᱟᱹᱠᱤ ᱦᱤᱱᱫᱤ ᱛᱮ ᱨᱚᱲ ᱪᱮ ᱤᱝᱞᱤᱥ ᱛᱮ ᱨᱚᱲ ᱫᱚ ᱤᱧᱟᱹᱜ ᱦᱩᱱᱟᱹᱨ ᱦᱩᱭ ᱫᱟᱲᱮᱭᱟᱜᱼᱟ, ᱵᱟᱹᱠᱤ ᱤᱧᱟᱹᱜ ᱢᱟᱛᱨᱤ ᱵᱷᱟᱥᱟ ᱫᱚ ᱵᱟᱝᱟ᱾ ᱦᱮ ᱜᱟᱭᱤᱥ, ᱡᱚᱦᱟᱨ ᱜᱮ ᱟᱨ ᱦᱮᱥᱴᱮᱜ ᱠᱩᱞᱤ ᱠᱩᱯᱩᱞᱤᱭᱟᱜ ᱯᱨᱚᱛᱷᱚᱢ ᱮᱯᱤᱥᱳᱰ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚᱵᱮ ᱤᱧ ᱠᱟᱹᱡ ᱤᱱᱴᱨᱳᱰᱟᱠᱥᱚᱱ ᱮᱢ ᱧᱚᱜ ᱟᱯᱮ ᱠᱟᱹᱱᱟᱹᱧ ᱱᱚᱣᱟ ᱦᱟᱸᱜ ᱵᱟᱨᱮᱛᱮ᱾ ᱛᱚ ᱠᱩᱞᱤ ᱠᱩᱯᱩᱞᱤ ᱫᱚ ᱱᱟᱦᱟᱜ ᱤᱧ ᱤᱧᱟᱹᱜ ᱪᱮᱱᱮᱞ ᱨᱮ ᱢᱤᱫᱴᱟᱝ ᱱᱟᱣᱟ ᱥᱤᱨᱤᱡᱽ ᱤᱧ ᱪᱟᱹᱞᱩ ᱟᱠᱟᱫᱼᱟ, ᱡᱟᱦᱟᱸ ᱨᱮ ᱟᱯᱮ ᱤᱧ ᱠᱮ ᱠᱚᱥᱪᱮᱱ ᱠᱩᱞᱤ ᱫᱟᱲᱮᱭᱟᱹᱧᱟ ᱯᱮ ᱟᱨ ᱤᱧ ᱟᱯᱮᱭᱟᱜ ᱚᱱᱟ ᱦᱟᱸᱜ ᱡᱟᱣᱟᱵ ᱤᱧ ᱮᱢ ᱫᱟᱲᱮᱭᱟᱯᱮᱭᱟ᱾ ᱵᱟᱹᱠᱤ ᱦᱳᱭ, ᱠᱚᱥᱪᱮᱱ ᱫᱚ ᱟᱯᱮ ᱤᱧᱟᱹᱜ ᱵᱟᱨᱮᱛᱮ ᱠᱩᱞᱤᱧ ᱯᱮ, ᱵᱟᱝᱠᱷᱟᱱ ᱤᱧᱟᱹᱜ ᱵᱷᱤᱰᱤᱭᱳ ᱦᱟᱸᱜ ᱵᱟᱨᱮ ᱛᱮᱜᱮ ᱠᱩᱞᱤ ᱫᱟᱲᱮᱭᱟᱹᱧᱟ ᱯᱮ, ᱚᱱᱟ ᱠᱷᱚᱱ ᱵᱟᱦᱨᱮ ᱫᱚ ᱪᱮᱫ ᱦᱚᱸ ᱵᱟᱝᱟ᱾ ᱛᱚᱵᱮ ᱟᱯᱮ ᱩᱱᱟᱹᱜ ᱠᱩᱞᱤᱧᱟ ᱯᱮ, ᱩᱱᱟᱹᱜ ᱠᱩᱞᱤᱧᱟ ᱯᱮ ᱠᱤ ᱫᱤᱫᱤ ᱟᱯᱮ ᱟᱹᱛᱩ ᱚᱠᱟᱨᱮ, ᱟᱯᱮ ᱚᱲᱟᱜ ᱚᱠᱟᱨᱮ, ᱟᱯᱮ ᱫᱤᱥᱚᱢ ᱚᱠᱟᱨᱮ, ᱩᱱᱟᱹᱜ ᱰᱷᱮᱨ᱾ ᱟᱨ ᱟᱫᱷᱟ ᱢᱟ ᱱᱤᱠᱟᱹᱱᱟ ᱠᱚ ᱠᱤ ᱡᱟᱦᱟᱸᱭ ᱤᱧᱟᱹᱜ ᱧᱩᱛᱩᱢ ᱫᱷᱟᱹᱵᱤᱡ ᱦᱚᱸ ᱵᱟᱠᱚ ᱵᱟᱰᱟᱭᱟ᱾ ᱮᱱᱠᱷᱟᱱ ᱫᱮᱞᱟ ᱛᱚᱵᱮ ᱟᱯᱮ ᱛᱮᱦᱮᱧ ᱡᱚᱛᱚᱣᱟᱜ ᱤᱧᱟᱹᱜ ᱵᱟᱨᱮᱛᱤᱧ ᱞᱟᱹᱭ ᱟᱯᱮᱭᱟ, ᱤᱧᱟᱹᱜ ᱡᱟᱦᱟᱸ ᱵᱮᱥᱤᱠ ᱤᱱᱯᱷᱚᱨᱢᱮᱥᱚᱱ ᱦᱮᱱᱟᱜᱼᱟ ᱟᱨ ᱡᱟᱦᱟᱸ ᱟᱯᱮ ᱵᱟᱰᱟᱭ ᱡᱚᱝ ᱞᱟᱹᱠᱛᱤ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱡᱚᱛᱚ ᱠᱷᱚᱱᱟᱜ ᱢᱟᱲᱟᱝ ᱟᱯᱮ ᱡᱚᱛᱚ ᱦᱚᱲ ᱟᱹᱰᱤ ᱟᱹᱰᱤ ᱥᱟᱨᱦᱟᱣ, ᱟᱹᱰᱤ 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 ᱰᱷᱮᱨ, ᱢᱟᱱᱮ ᱟᱹᱰᱤ ᱰᱷᱮᱨ ᱥᱟᱨᱦᱟᱣ ᱡᱮ ᱟᱯᱮ ᱩᱱᱟᱹᱜ ᱫᱩᱞᱟᱹᱲ ᱤᱢᱟᱹᱧ ᱠᱟᱱᱟ ᱯᱮ ᱟᱨ ᱤᱧᱟᱹᱜ ᱵᱞᱚᱜ ᱠᱚ ᱠᱩᱥᱤᱭᱟᱜ ᱠᱟᱱᱟ ᱯᱮ ᱟᱨ ᱤᱧᱟᱹᱜ ᱠᱟᱹᱢᱤ ᱯᱮ ᱥᱟᱯᱳᱨᱴ ᱠᱟᱱᱟ᱾ Thank you so much everyone. ᱛᱚᱵᱮ ᱤᱧ ᱤᱧᱟᱹᱜ ᱪᱮᱱᱮᱞ ᱠᱚᱢᱤᱭᱩᱱᱤᱴᱤ ᱯᱳᱥᱴ ᱨᱮ ᱛᱟᱦᱮᱸᱫ ᱤᱧ ᱠᱩᱞᱤ ᱞᱮᱫ ᱯᱮᱭᱟ ᱠᱤ ᱟᱯᱮ ᱡᱟᱦᱟᱱᱟᱜ ᱟᱨ ᱥᱟᱣᱟᱞ ᱠᱚ ᱠᱩᱞᱤ ᱫᱟᱲᱮᱭᱟᱹᱧᱟ ᱯᱮ ᱱᱚᱣᱟ ᱨᱮ, ᱟᱨ ᱟᱫᱷᱟ ᱦᱚᱲ ᱫᱚ ᱯᱟᱞᱮ ᱵᱟᱯᱮ ᱴᱷᱤᱠᱟᱹ ᱡᱚᱝ ᱞᱮᱱᱟ᱾ ᱛᱚᱵᱮ ᱢᱟᱲᱟᱝ ᱫᱚ ᱤᱧ ᱤᱧᱟᱹᱜ ᱤᱱᱯᱷᱚᱨᱢᱮᱥᱚᱱ ᱤᱧ ᱮᱢᱟ ᱯᱮᱭᱟ, ᱤᱱᱟᱹ ᱛᱟᱨᱯᱚᱨᱮ ᱟᱯᱮᱭᱟᱜ ᱠᱚᱥᱪᱮᱱ ᱨᱮᱭᱟᱜ ᱟᱱᱥᱟᱨ ᱤᱧ ᱮᱢᱟ ᱯᱮᱭᱟ᱾ ᱛᱚᱵᱮ ᱡᱚᱛᱚ ᱠᱷᱚᱱᱟᱜ ᱢᱟᱲᱟᱝ ᱫᱚ ᱤᱧᱟᱹᱜ ᱧᱩᱛᱩᱢ, ᱛᱚ ᱤᱧᱟᱹᱜ ᱧᱩᱛᱩᱢ ᱫᱚ ᱦᱩᱭᱩᱜ ᱠᱟᱱᱟ ᱯᱤᱝᱠᱤ ᱦᱟᱸᱥᱫᱟ᱾ ᱦᱳᱭ, ᱤᱧ ᱫᱚ ᱦᱟᱸᱥᱫᱟᱜ ᱠᱩᱲᱤ ᱠᱟᱹᱱᱟᱹᱧ᱾ DAH last ᱨᱮ ᱞᱟᱜᱟᱜᱼᱟ ᱛᱟᱞᱮ ᱦᱟᱸᱥᱫᱟᱜ ᱨᱮ᱾ ᱤᱱᱟᱹ ᱛᱟᱨᱯᱚᱨᱮ ᱟᱞᱮ ᱟᱹᱛᱩ, ᱟᱞᱮ ᱫᱤᱥᱚᱢ, ᱟᱞᱮ ᱫᱤᱥᱚᱢ᱾ ᱟᱞᱮ ᱫᱤᱥᱚᱢ ᱵᱩᱨᱩ ᱫᱤᱥᱚᱢ, ᱫᱷᱤᱨᱤ ᱫᱟᱨᱮ ᱱᱟᱹᱲᱤ ᱛᱮ ᱜᱚᱴᱟ ᱥᱟᱡᱟᱣ ᱟᱠᱟᱱᱟ᱾ ᱪᱮᱬᱮ ᱪᱤᱯᱨᱩ ᱪᱮᱨᱚ ᱵᱮᱨᱚ ᱛᱮ, ᱵᱩᱨᱩ ᱥᱚᱸᱜᱷᱟ ᱰᱟᱹᱰᱤ ᱡᱷᱟᱨᱱᱟ ᱟᱸᱫᱳᱲ ᱟᱠᱟᱱᱟ᱾ ᱵᱟᱝᱟ, ᱟᱞᱮᱭᱟᱜ ᱫᱚ ᱵᱩᱨᱩ ᱫᱤᱥᱚᱢ ᱫᱚ ᱵᱟᱝ ᱠᱟᱱᱟ, ᱟᱞᱮᱭᱟᱜ ᱫᱚ ᱴᱟᱺᱰᱤ ᱫᱤᱥᱚᱢ ᱜᱮ ᱠᱟᱱᱟ᱾ ᱛᱚ ᱱᱤᱛᱚᱝ ᱟᱞᱮ ᱛᱟᱦᱮᱱ ᱠᱟᱱᱟᱞᱮ ᱡᱟᱢᱥᱮᱫᱽᱯᱩᱨ, ᱡᱷᱟᱲᱠᱷᱚᱸᱰ ᱨᱮ᱾ ᱟᱜᱟᱨ ᱡᱟᱢᱥᱮᱫᱽᱯᱩᱨᱟᱜ ᱮᱰᱨᱮᱥ ᱯᱮ ᱧᱟᱢ ᱠᱟᱱᱟ, ᱮᱱᱠᱷᱟᱱ ᱫᱚ ᱱᱤᱱᱟᱹᱜ ᱜᱤᱧ ᱞᱟᱹᱭ ᱫᱟᱲᱮᱭᱟᱯᱮᱭᱟ ᱡᱮ ᱟᱞᱮ ᱫᱚ ᱯᱟᱹᱨᱥᱩᱰᱤ ᱮᱨᱤᱭᱟ ᱨᱮ ᱦᱮᱱᱟᱜ ᱞᱮᱭᱟ᱾ ᱟᱨ ᱫᱤᱥᱚᱢ ᱫᱚ ᱛᱟᱞᱮ ᱦᱩᱭᱩᱜ ᱠᱟᱱᱟ ᱩᱲᱤᱥᱥᱟ ᱨᱮ᱾ ᱡᱟᱦᱟᱸ ᱨᱮ ᱤᱧ ᱵᱟᱵᱟᱣᱟᱜ, ᱢᱚᱛᱞᱚᱵ ᱤᱧᱟᱹᱜ ᱡᱟᱱᱟᱢ ᱚᱲᱟᱜ ᱵᱮᱥᱤᱠᱮᱞᱤ, ᱚᱱᱟ ᱫᱚ ᱦᱩᱭᱩᱜ ᱠᱟᱱᱟ ᱛᱟᱞᱮ ᱴᱤᱝᱜᱤᱨᱤᱭᱟ, ᱢᱚᱭᱩᱨᱵᱷᱚᱸᱡᱽ ᱰᱤᱥᱴᱨᱤᱠᱴ ᱨᱮ ᱦᱮᱱᱟᱜᱼᱟ, ᱩᱲᱤᱥᱥᱟ ᱨᱮ᱾ ᱟᱨ ᱢᱟᱢᱚ ᱟᱹᱛᱩ, ᱡᱟᱦᱟᱸ ᱦᱟᱸᱜ ᱵᱞᱚᱜ ᱩᱱᱟᱹᱜ ᱰᱷᱮᱨ ᱵᱮᱠ ᱴᱩ ᱵᱮᱠ ᱦᱮᱡ ᱮᱱᱟ ᱟᱨ ᱟᱯᱮ ᱩᱱᱟᱹᱜ ᱠᱩᱞᱤ ᱠᱤᱫᱤᱧᱟ ᱯᱮ, ᱱᱚᱣᱟ ᱫᱚ ᱚᱠᱟ ᱫᱤᱥᱚᱢ ᱠᱟᱱᱟ, ᱱᱚᱣᱟ ᱫᱚ ᱚᱠᱟ ᱪᱮᱫ ᱠᱟᱱᱟ, ᱮᱱᱠᱷᱟᱱ ᱚᱱᱟ ᱫᱚ ᱛᱟᱦᱮᱸ ᱞᱮᱱᱟ ᱜᱤᱨᱟᱹᱭ ᱟᱹᱛᱩ, ᱚᱱᱟ ᱦᱚᱸ ᱢᱚᱭᱩᱨᱵᱷᱚᱸᱡᱽ ᱰᱤᱥᱴᱨᱤᱠᱴ, ᱩᱲᱤᱥᱥᱟ ᱨᱮ ᱯᱟᱲᱟᱜᱼᱟ᱾ ᱟᱨ ᱚᱱᱟ ᱫᱚ ᱛᱤᱧ ᱢᱟᱢᱚ ᱚᱲᱟᱜ ᱠᱟᱱᱟ, ᱢᱟᱱᱮ ᱤᱧ ᱟᱭᱳ ᱚᱲᱟᱜ ᱠᱟᱱᱟ᱾ ᱤᱧᱟᱹᱜ ᱵᱮᱠᱜᱨᱟᱣᱩᱱᱰ ᱫᱚ ᱡᱷᱟᱲᱠᱷᱚᱸᱰ ᱫᱤᱥᱚᱢ ᱟᱨ ᱩᱲᱤᱥᱥᱟ ᱫᱤᱥᱚᱢ ᱠᱷᱚᱡ ᱡᱩᱲᱟᱹᱣ ᱟᱠᱟᱱᱟ, ᱚᱱᱟ ᱪᱤᱠᱟ ᱤᱧᱟᱹᱜ ᱨᱚᱲ ᱨᱮ ᱟᱯᱮ ᱦᱤᱱᱫᱤ ᱮᱥᱮᱱᱴ ᱟᱨ ᱩᱲᱤᱭᱟ ᱮᱥᱮᱱᱴ ᱦᱚᱸ ᱧᱟᱢ ᱫᱟᱲᱮᱭᱟᱜᱼᱟ ᱯᱮ᱾ ᱦᱮ, ᱤᱱᱟᱹ ᱛᱚ ᱯᱚᱨᱮ ᱤᱧᱟᱹᱜ ᱵᱟᱨᱛᱷᱰᱮ, ᱭᱮ! ᱱᱚᱣᱟ ᱫᱚ ᱤᱧᱟᱹᱜ ᱵᱟᱨᱛᱷᱰᱮ ᱢᱟᱹᱦᱤᱱᱟ ᱠᱟᱱᱟ᱾ ᱱᱚᱣᱟ ᱯᱷᱮᱵᱽᱨᱩᱣᱟᱨᱤ ᱫᱚ ᱤᱧᱟᱹᱜ ᱡᱟᱱᱟᱢ ᱢᱟᱦᱟ ᱫᱤᱱ ᱠᱟᱱᱟ᱾ ᱢᱟᱱᱮ ᱤᱧᱟᱹᱜ ᱵᱟᱨᱛᱷᱰᱮ ᱫᱚ ᱦᱩᱭᱩᱜ ᱠᱟᱱᱟ 21 ᱯᱷᱮᱵᱽᱨᱩᱣᱟᱨᱤ ᱦᱤᱞᱳᱜ᱾ ᱭᱮᱥ, ᱟᱯᱮ ᱣᱤᱥ ᱫᱟᱲᱮᱭᱟᱹᱧᱟ ᱯᱮ ᱤᱧ ᱠᱮ, 21 ᱯᱷᱮᱵᱽᱨᱩᱣᱟᱨᱤ ᱦᱤᱞᱳᱜ ᱤᱧᱟᱹᱜ ᱵᱟᱨᱛᱷᱰᱮ ᱯᱟᱲᱟᱜ ᱠᱟᱱᱟ᱾ ᱱᱮᱠᱥᱴ ᱤᱧᱟᱹᱜ ᱮᱰᱩᱠᱮᱥᱚᱱ ᱠᱣᱟᱞᱤᱯᱷᱤᱠᱮᱥᱚᱱ, ᱮᱱᱠᱷᱟᱱ ᱤᱧ ᱫᱚ ᱥᱠᱩᱞᱤᱝ ᱫᱚ ᱛᱤᱧ ᱦᱩᱭ ᱟᱠᱟᱱᱟ ICSE board ᱠᱷᱚᱱ, ᱟᱨ ᱥᱠᱩᱞ ᱫᱚ ᱛᱤᱧ ᱛᱟᱦᱮᱸ ᱞᱮᱱᱟ ᱜᱩᱞᱢᱚᱦᱚᱨ ᱦᱟᱭ ᱥᱠᱩᱞ, ᱡᱟᱦᱟᱸ ᱴᱮᱞᱠᱳ ᱨᱮ ᱦᱮᱱᱟᱜᱼᱟ, ᱴᱮᱞᱠᱳ ᱡᱟᱢᱥᱮᱫᱽᱯᱩᱨ ᱨᱮ ᱦᱮᱱᱟᱜᱼᱟ᱾ ᱟᱨ ᱯᱳᱥᱴ ᱜᱨᱮᱡᱩᱭᱮᱥᱚᱱ ᱟᱠᱟᱫ ᱟᱹᱧ ᱥᱟᱭᱮᱱᱥ ᱥᱟᱵᱡᱮᱠᱴ ᱛᱮ, ᱟᱨ ᱚᱱᱟ ᱫᱚ ᱡᱟᱢᱥᱮᱫᱽᱯᱩᱨ ᱣᱩᱢᱮᱱᱥ ᱠᱚᱞᱮᱡᱽ ᱵᱤᱥᱱᱩᱯᱩᱨ ᱠᱷᱚᱱ ᱠᱚᱢᱯᱞᱤᱴ ᱟᱠᱟᱫ ᱟᱹᱧ᱾ ᱤᱧᱟᱹᱜ ᱡᱚᱵ ᱯᱨᱚᱯᱷᱟᱭᱤᱞ, ᱮᱱᱠᱷᱟᱱ ᱫᱚ ᱟᱹᱞᱤᱧ ᱫᱚ ᱵᱟᱹᱞᱤᱧ ᱡᱚᱵ ᱮᱜᱼᱟ, ᱱᱤᱛᱚᱝ ᱫᱚ ᱚᱲᱟᱜ ᱨᱮᱜᱮ ᱦᱮᱱᱟᱜ ᱞᱤᱧᱟ, ᱟᱨ ᱯᱟᱲᱦᱟᱣ ᱠᱚᱢᱯᱞᱤᱴ ᱠᱟᱛᱮ ᱱᱤᱛᱚᱝ ᱫᱚ ᱠᱚᱢᱯᱤᱴᱤᱥᱚᱱ ᱠᱚᱨᱮᱱᱟᱜ ᱛᱮᱭᱟᱨᱤ ᱵᱟᱲᱟᱭᱮᱫᱼᱟ ᱞᱤᱧ᱾ ᱢᱮᱨᱤᱴᱟᱞ ᱥᱴᱮᱴᱟᱥ, ᱵᱟᱹᱞᱤᱧ ᱵᱟᱯᱞᱟ ᱟᱠᱟᱱᱟ, ᱠᱩᱢᱟᱨᱤ ᱜᱮ᱾ ᱱᱤᱛᱚᱝ ᱠᱩᱞᱤᱧᱟ ᱯᱮ ᱠᱤ ᱵᱚᱭᱯᱷᱨᱮᱱᱰ ᱦᱮᱱᱟᱜ ᱠᱚᱣᱟ, ᱛᱚ ᱵᱚᱭᱯᱷᱨᱮᱱᱰ ᱵᱟᱹᱱᱩᱜ ᱠᱚᱣᱟ᱾ ᱦᱮᱞᱳ᱾ ᱦᱮᱸ ᱵᱮᱵᱤ, ᱪᱮᱫ ᱮᱢ ᱪᱤᱠᱟᱹᱭᱮᱫᱼᱟ? ᱚᱦᱚ, ᱫᱟᱠᱟ ᱡᱚᱡᱚᱢ ᱠᱟᱱᱟᱢ? ᱪᱮᱫ ᱯᱮ ᱩᱛᱩ ᱟᱠᱟᱫᱼᱟ? ᱨᱚᱦᱚᱲ ᱦᱟᱹᱠᱩ ᱨᱟᱯᱟᱜ? ᱟᱹᱰᱤ ᱥᱤᱵᱤᱞ ᱩᱛᱩ ᱫᱚ᱾ ᱤᱧ ᱫᱚ ᱟᱹᱣᱨᱤᱧ ᱡᱚᱢᱟ᱾ ᱦᱳᱭ, ᱱᱤᱛᱚᱜ ᱫᱚ ᱦᱟᱯᱮ ᱵᱷᱤᱰᱤᱭᱳᱧ ᱥᱩᱴ ᱧᱚᱜ ᱜᱮᱭᱟ᱾ ᱟᱨᱮ, ᱠᱮᱢᱮᱨᱟ ᱛᱤᱧ ᱚᱱ ᱟᱠᱟᱱᱟ᱾ ᱱᱚᱣᱟ ᱤᱭᱩᱴᱤᱭᱩᱵ ᱪᱮᱱᱮᱞ ᱪᱮᱫ ᱞᱟᱹᱜᱤᱫ? ᱱᱚᱣᱟ ᱫᱚ ᱢᱤᱫᱴᱟᱝ ᱜᱮ ᱢᱤᱫ ᱞᱟᱭᱤᱱ ᱛᱮ ᱟᱱᱥᱟᱨ ᱦᱩᱭᱩᱜᱼᱟ᱾ ᱟᱨ ᱱᱚᱣᱟ ᱫᱚ ᱪᱮᱫ? ᱱᱚᱣᱟ ᱫᱚ ᱤᱧᱟᱹᱜ ᱠᱚᱱᱴᱨᱤᱵᱤᱭᱩᱥᱚᱱ ᱠᱟᱱᱟ ᱤᱧᱟᱹᱜ ᱥᱚᱢᱟᱡᱽ ᱞᱟᱹᱜᱤᱫ᱾ ᱤᱧ ᱫᱚ ᱦᱤᱱᱫᱤ ᱨᱚᱲ ᱦᱚᱸ ᱵᱟᱰᱟᱭᱟᱹᱧ ᱟᱨ ᱤᱝᱞᱤᱥ ᱨᱚᱲ ᱦᱚᱸ ᱵᱟᱰᱟᱭᱟᱹᱧ᱾ ᱮᱱᱠᱷᱟᱱ ᱦᱩᱱᱟᱹᱝ ᱤᱧ ᱤᱝᱞᱤᱥ ᱛᱮ ᱵᱟᱠᱷᱟᱱ ᱦᱤᱱᱫᱤ ᱛᱮ ᱤᱧᱟᱹᱜ ᱪᱮᱱᱮᱞ ᱤᱧ ᱪᱟᱹᱞᱩ ᱠᱮᱜᱼᱟ ᱦᱩᱱᱟᱹᱝ, ᱵᱟᱝᱠᱷᱟᱱ ᱵᱟᱝᱟ᱾ ᱤᱧ ᱫᱚ ᱧᱟᱢ ᱠᱟᱹᱱᱟᱹᱧ ᱛᱟᱦᱮᱸᱫ ᱠᱤ ᱤᱧ ᱥᱟᱱᱛᱟᱲ ᱛᱮᱜᱮ ᱤᱧᱟᱹᱜ ᱵᱞᱚᱜ ᱪᱮᱱᱮᱞ ᱤᱧ ᱮᱦᱚᱵ ᱢᱟ, ᱛᱟᱠᱤ ᱟᱵᱚᱣᱟᱜ ᱡᱟᱦᱟᱸ ᱥᱟᱱᱛᱟᱲ ᱟᱲᱟᱝ ᱦᱮᱱᱟᱜᱼᱟ, ᱚᱱᱟ ᱡᱚᱛᱚ ᱦᱚᱲ ᱦᱚᱸᱠᱚ ᱴᱷᱤᱠᱟᱹᱭ ᱢᱟ ᱟᱨ ᱟᱠᱚ ᱟᱵᱚ ᱜᱮ ᱴᱷᱤᱠᱟᱹ ᱫᱟᱲᱮᱭᱟᱵᱚᱱ ᱢᱟᱠᱚ ᱠᱤ ᱟᱵᱚᱣᱟᱜ ᱠᱟᱞᱪᱟᱨ ᱪᱮᱫ ᱠᱟᱱᱟ ᱟᱨ ᱟᱵᱚᱣᱟᱜ ᱨᱤᱛᱤ ᱨᱮᱣᱟᱡᱽ ᱪᱮᱫ ᱠᱟᱱᱟ᱾ ᱚᱱᱟ ᱠᱷᱟᱹᱛᱤᱨ ᱛᱮ ᱤᱧ ᱫᱚ ᱱᱚᱣᱟ ᱵᱞᱚᱜᱤᱝ ᱪᱮᱱᱮᱞ ᱥᱟᱱᱛᱟᱲᱤ ᱛᱮ ᱮᱦᱚᱵ ᱠᱮᱜᱼᱟᱹᱧ᱾ ᱤᱧ ᱦᱤᱱᱫᱤ ᱛᱮᱦᱚᱸᱧ ᱨᱚᱲ ᱫᱟᱲᱮᱭᱟᱜᱼᱟ, ᱤᱝᱞᱤᱥ ᱛᱮᱦᱚᱸᱧ ᱨᱚᱲ ᱫᱟᱲᱮᱭᱟᱜᱼᱟ ᱟᱨ ᱥᱟᱱᱛᱟᱲ ᱛᱮᱦᱚᱸᱧ ᱨᱚᱲ ᱫᱟᱲᱮᱭᱟᱜᱼᱟ᱾ ᱵᱟᱹᱠᱤ ᱦᱤᱱᱫᱤ ᱛᱮ ᱨᱚᱲ ᱪᱮ ᱤᱝᱞᱤᱥ ᱛᱮ ᱨᱚᱲ ᱫᱚ ᱤᱧᱟᱹᱜ ᱦᱩᱱᱟᱹᱨ ᱦᱩᱭ ᱫᱟᱲᱮᱭᱟᱜᱼᱟ, ᱵᱟᱹᱠᱤ ᱤᱧᱟᱹᱜ ᱢᱟᱛᱨᱤ ᱵᱷᱟᱥᱟ ᱫᱚ ᱵᱟᱝᱟ᱾ ᱟᱨ ᱤᱧᱟᱹᱜ ᱢᱟᱛᱨᱤ ᱵᱷᱟᱥᱟ ᱫᱚ ᱠᱟᱱᱟ ᱥᱟᱱᱛᱟᱞᱤ᱾ ᱱᱤᱛᱚᱝ ᱤᱧ ᱤᱧᱟᱹᱜ ᱵᱞᱚᱜ ᱪᱮᱫ ᱛᱮ ᱥᱩᱴᱟᱹᱧ ᱟᱨ ᱪᱮᱫ ᱛᱮ ᱮᱰᱤᱴᱟᱹᱧ? ᱱᱚᱣᱟ ᱟᱸᱡᱚᱢ ᱠᱟᱛᱮ ᱯᱞᱤᱡᱽ ᱟᱞᱚᱯᱮ ᱟᱱᱥᱟᱵᱥᱠᱨᱟᱭᱤᱵ ᱠᱟᱜᱼᱟ ᱱᱟᱦᱟᱜ ᱛᱤᱧ ᱤᱧᱟᱹᱜ ᱪᱮᱱᱮᱞ, ᱪᱤᱠᱟᱹ ᱛᱮᱜᱮ ᱟᱯᱮ ᱵᱟᱯᱮ ᱯᱟᱹᱛᱭᱟᱹᱜᱼᱟ ᱱᱟᱦᱟᱜ ᱡᱩᱫᱤᱧ ᱞᱟᱹᱭ ᱟᱯᱮᱭᱟ᱾ ᱤᱧ ᱫᱚ ᱯᱷᱳᱱ ᱛᱮᱜᱮ ᱵᱞᱚᱜ ᱠᱚ ᱥᱩᱴᱟᱹᱧ᱾ ᱛᱮᱦᱮᱧ ᱫᱷᱟᱹᱵᱤᱡ ᱡᱟᱦᱟᱸ ᱛᱤᱱᱟᱹᱜ ᱵᱞᱚᱜ ᱦᱮᱱᱟᱜᱼᱟ ᱤᱧᱟᱹᱜ ᱪᱮᱱᱮᱞ ᱨᱮ, ᱡᱚᱛᱚ ᱯᱷᱳᱱ ᱛᱮᱜᱮ ᱥᱩᱴ ᱟᱠᱟᱫ ᱟᱹᱧ᱾ ᱟᱨ ᱢᱤᱫᱴᱟᱝ ᱯᱷᱳᱱ ᱨᱮᱭᱟᱜ ᱮᱯ ᱦᱮᱱᱟᱜᱼᱟ, ᱯᱟᱣᱟᱨ ᱰᱟᱭᱨᱮᱠᱴᱚᱨ, ᱚᱱᱟ ᱛᱮᱜᱮ ᱡᱚᱛᱚ ᱮᱰᱤᱴ ᱟᱠᱟᱫ ᱟᱹᱧ᱾ ᱛᱚᱵᱮ ᱪᱚᱞᱚ, ᱱᱤᱛᱚᱝ ᱥᱚᱢᱚᱭ ᱦᱮᱡ ᱮᱱᱟ ᱟᱯᱮᱭᱟᱜ ᱠᱩᱞᱤᱭᱟᱜ ᱠᱚᱥᱪᱮᱱᱟᱜ ᱟᱱᱥᱟᱨ ᱮᱢ ᱞᱟᱹᱜᱤᱫ᱾ ᱨᱩᱠᱢᱟᱱᱤ ᱥᱚᱨᱮᱱ ᱛᱤᱠᱤᱱ ᱠᱚᱥᱪᱮᱱ ᱠᱤᱱ ᱠᱩᱞᱤ ᱟᱠᱟᱫᱤᱧᱟ ᱡᱮ, "ᱛᱤᱱᱟᱹᱜ ᱵᱤᱱ ᱯᱟᱲᱦᱟᱣ ᱟᱠᱟᱫᱼᱟ ᱫᱤᱫᱤ?" ᱟᱯᱮ ᱫᱤᱫᱤ ᱢᱮᱱᱟᱯᱮ ᱪᱮ, ᱤᱧ ᱫᱚ ᱟᱹᱰᱤ ᱨᱟᱹᱥᱠᱟᱹᱧ ᱵᱩᱡᱷᱟᱹᱣᱟ᱾ ᱟᱨ ᱟᱹᱰᱤ ᱥᱟᱨᱦᱟᱣ ᱱᱚᱣᱟ ᱠᱚᱥᱪᱮᱱ ᱠᱩᱞᱤ ᱞᱟᱹᱜᱤᱫ᱾ ᱟᱨ ᱱᱚᱣᱟ ᱦᱚᱸ ᱯᱟᱞᱮ ᱟᱱᱥᱟᱨ ᱮᱢ ᱠᱮᱜᱼᱟ ᱞᱤᱧ, ᱟᱹᱞᱤᱧ ᱫᱚ ᱯᱤᱡᱤ ᱟᱠᱟᱫᱼᱟ ᱞᱤᱧ ᱥᱟᱭᱮᱱᱥ ᱥᱟᱵᱡᱮᱠᱴ ᱛᱮ᱾ ᱛᱚᱵᱮ ᱱᱮᱠᱥᱴ ᱠᱚᱥᱪᱮᱱ ᱠᱩᱞᱤ ᱟᱠᱟᱫᱤᱧᱟᱭ ᱤᱥᱣᱚᱨ ᱪᱚᱱᱫᱨᱚ ᱢᱩᱨᱢᱩ, "तुम शादी कब कर रही हो? भाई बहन कितने हैं?" ᱛᱚ ᱥᱟᱫᱤ ᱚᱠᱛᱚ ᱥᱮᱴᱮᱨᱚᱜᱼᱟ ᱜᱟᱛᱮ, ᱥᱟᱹᱜᱩᱱ ᱵᱮᱲᱟᱭ ᱦᱚᱭᱟ᱾ ᱥᱟᱥᱟᱝ ᱥᱟᱹᱲᱤᱧ ᱵᱟᱸᱫᱮᱭᱟ, ᱥᱚᱱᱟ ᱫᱟᱹᱣᱲᱟᱹ ᱨᱤᱧ ᱫᱩᱲᱩᱵᱟ᱾ मेरे मम्मी पापा जब चाहे तब मैं शादी करूँगी, उनकी मर्जी से ही करूँगी और आप सबको मैं अपडेट करूँगी ही, तो आप उसका चिंता मत कीजिएगा। और मेरे भाई बहन, तो मैं बता दूँ कि मैं अपने मम्मी पापा की एकलौती संतान हूँ। मेरे कोई भाई बहन नहीं है, बट मेरे बहुत सारे कज़न्स हैं। नेक्स्ट क्वेश्चन पूछा है सुरु हेम्ब्रम ने, "आप मीटअप कब करोगी?" तो सबसे पहले तो धन्यवाद कि आपने मुझे इस लायक समझा कि आप मेरे से मीटअप करना चाहते हो। बट मैं बहुत जल्दी मीटअप करूँगी और आप लोग जब चाहे मुझसे मीटअप कर सकते हैं। मुझे पहले बता दीजिए, क्योंकि सबसे पहले हम मीटअप करेंगे हमारे जमशेदपुर के जुबली पार्क में ही। ᱛᱚᱵᱮ ᱱᱮᱠᱥᱴ ᱠᱚᱥᱪᱮᱱ ᱫᱚ ᱠᱩᱞᱤ ᱟᱠᱟᱫᱤᱧᱟᱭ ᱫᱚᱢᱚᱭᱚᱱᱛᱤ ᱢᱟᱨᱟᱱᱰᱤ, ᱯᱷᱩᱞ ᱴᱟᱭᱤᱢ ᱤᱭᱩᱴᱤᱭᱩᱵᱟᱨ ᱪᱮ? ᱦᱳᱭ ᱢᱟᱹᱭ, ᱯᱷᱤᱞᱦᱟᱞ ᱫᱚ ᱯᱷᱩᱞ ᱴᱟᱭᱤᱢ ᱤᱭᱩᱴᱤᱭᱩᱵᱟᱨ ᱜᱮ᱾ तो नेक्स्ट क्वेश्चन हमसे पूछा है सोजल रॉक स्टार ने, ᱫᱟᱹᱭ, ᱤᱱᱥᱯᱤᱨᱮᱥᱚᱱ ᱫᱚ ᱚᱠᱟ ᱠᱷᱚᱱ ᱵᱤᱱ ᱧᱟᱢ ᱟᱠᱟᱫᱼᱟ? ᱛᱚ ᱱᱚᱰᱮ ᱫᱚ ᱢᱤᱫᱴᱟᱝ ᱞᱟᱢᱵᱟ ᱥᱟ ᱵᱟᱝ, ᱥᱚᱨᱴ ᱠᱟᱛᱮ ᱞᱤᱧ ᱞᱟᱹᱭ ᱟᱵᱤᱱᱟ ᱥᱴᱳᱨᱤ᱾ ᱛᱚ 2014 ᱨᱮ ᱟᱹᱞᱤᱧ ᱢᱤᱫᱴᱟᱝ ᱜᱟᱛᱮᱭᱟᱜ ᱵᱟᱯᱞᱟ ᱦᱩᱭᱱᱟ ᱛᱟᱦᱮᱸᱫ, ᱟᱨ ᱚᱱᱟ ᱯᱨᱚᱛᱷᱚᱢ ᱵᱟᱯᱞᱟ ᱠᱟᱱᱟ ᱛᱟᱦᱮᱸᱫ ᱡᱟᱦᱟᱸ ᱟᱹᱞᱤᱧ ᱟᱹᱰᱤ ᱠᱞᱳᱡᱽᱞᱤ ᱞᱤᱧ ᱚᱵᱡᱟᱨᱵᱷ ᱠᱮᱜᱼᱟ᱾ ᱪᱤᱠᱟᱹᱛᱮ ᱠᱤ ᱩᱱ ᱡᱚᱦᱚᱜ ᱫᱚ ᱜᱚᱴᱟ ᱧᱤᱫᱟᱹ ᱟᱹᱞᱤᱧ ᱮᱵᱷᱮᱱ ᱞᱤᱧ ᱛᱟᱦᱮᱸ ᱞᱮᱱᱟ, ᱟᱨ ᱟᱵᱚ ᱥᱟᱱᱛᱟᱲ ᱥᱚᱢᱟᱡᱽ ᱨᱮᱭᱟᱜ ᱪᱮᱫ ᱞᱮᱠᱟ ᱵᱟᱯᱞᱟ ᱦᱩᱭᱩᱜᱼᱟ ᱩᱱ ᱡᱚᱦᱚᱜ ᱜᱮᱞᱤᱧ ᱧᱮᱞ ᱠᱮᱜᱼᱟ᱾ ᱮᱱᱠᱷᱟᱱ ᱫᱚ ᱡᱚᱛᱚᱣᱟᱜ ᱞᱤᱧ ᱧᱮᱞ ᱠᱮᱜᱼᱟ ᱟᱹᱰᱤ ᱵᱟᱨᱤᱠᱤ ᱛᱮ, ᱡᱚᱛᱚᱣᱟᱜ ᱪᱮᱫ ᱞᱮᱠᱟ ᱪᱮᱫ ᱞᱮᱠᱟ ᱦᱩᱭᱩᱜᱼᱟ, ᱴᱷᱤᱠ ᱜᱮᱭᱟ, ᱪᱮᱫ ᱞᱮᱠᱟ ᱫᱟᱨᱟᱢ ᱠᱚᱣᱟ ᱠᱚ, ᱟᱨ ᱪᱮᱫ ᱞᱮᱠᱟ ᱥᱟᱞᱦᱟ ᱫᱟᱹᱲᱤ ᱦᱩᱭᱩᱜᱼᱟ, ᱤᱛᱩᱫ ᱥᱤᱸᱫᱩᱨ ᱪᱮᱫ ᱞᱮᱠᱟ ᱦᱩᱭᱩᱜᱼᱟ, ᱚᱱᱟ ᱠᱚ ᱧᱮᱞ ᱠᱮᱜᱼᱟ ᱞᱤᱧ᱾ ᱮᱱᱠᱷᱟᱱ ᱟᱹᱰᱤ ᱵᱷᱟᱹᱜᱤ ᱵᱩᱡᱷᱟᱹᱣ ᱠᱮᱜᱼᱟ ᱞᱤᱧ ᱚᱱᱟ ᱧᱮᱞ ᱠᱟᱛᱮ᱾ ᱤᱱᱟᱹ ᱛᱟᱯᱚᱨᱮ 2018 ᱨᱮ ᱢᱤᱫᱴᱟᱝ ᱫᱟᱹᱭ ᱦᱚᱲᱟᱜ ᱵᱟᱯᱞᱟ ᱦᱩᱭᱱᱟ᱾ ᱟᱨ ᱩᱱ ᱡᱚᱦᱚᱜ ᱛᱟᱦᱮᱱ ᱤᱧ ᱫᱚ ᱫᱟᱹᱭ ᱩᱱᱟᱹᱜ ᱫᱚ ᱵᱟᱭ ᱴᱷᱤᱠᱟᱹ ᱟᱠᱟᱫᱼᱟ, ᱵᱟᱭ ᱴᱷᱤᱠᱟᱹ ᱡᱚᱝ ᱟᱠᱟᱫ, ᱩᱱᱤ ᱦᱚᱸ ᱵᱟᱭ ᱧᱮᱞ ᱟᱠᱟᱫ, ᱵᱟᱯᱞᱟ ᱠᱚ ᱵᱟᱭ ᱧᱮᱞ ᱵᱟᱲᱟ ᱟᱠᱟᱫ᱾ ᱮᱱᱠᱷᱟᱱ ᱤᱧ ᱫᱩᱧ ᱞᱟᱹᱭ ᱤᱫᱤᱭᱟᱭ ᱠᱟᱱᱟ, "ᱫᱤᱫᱤ, ᱱᱤᱛᱚᱝ ᱫᱚ ᱱᱟᱦᱟᱜ ᱱᱚᱣᱟ ᱦᱩᱭᱩᱜ ᱞᱟᱹᱜᱤᱫ, ᱫᱟᱹᱭ, ᱱᱤᱛᱚᱝ ᱫᱚ ᱱᱟᱦᱟᱜ ᱱᱚᱣᱟ ᱦᱩᱭᱩᱜ ᱞᱟᱹᱜᱤᱫ, ᱱᱚᱝᱠᱟᱭ ᱢᱮ ᱱᱟᱦᱟᱜ, ᱦᱟᱱᱠᱟᱭ ᱢᱮ ᱱᱟᱦᱟᱜ", ᱞᱟᱹᱭ ᱤᱫᱤᱭᱟᱭ ᱠᱟᱹᱱᱟᱹᱧ᱾ ᱮᱱᱠᱷᱟᱱ ᱩᱱᱤ ᱢᱤᱫᱴᱟᱝ ᱞᱟᱭᱤᱱ ᱢᱮᱱ ᱠᱮᱜᱼᱟᱭ, ᱴᱷᱤᱠ, ᱟᱡ ᱢᱮᱱ ᱠᱮᱜᱼᱟᱭ ᱠᱤ, "ᱵᱤᱴᱤ, ᱟᱢ ᱫᱚ ᱡᱚᱛᱚᱣᱟᱜ ᱵᱟᱰᱟᱭᱟ᱾" ᱮᱱᱠᱷᱟᱱ ᱩᱱ ᱡᱚᱦᱚᱜ ᱤᱧ ᱠᱟᱹᱡ ᱢᱚᱱᱮᱨᱮ ᱛᱟᱨᱠᱚ ᱧᱚᱜ ᱮᱱᱟ ᱠᱤ ᱥᱟᱹᱨᱤᱜᱮ ᱤᱧ ᱡᱚᱛᱚᱣᱟᱜ ᱵᱟᱰᱟᱭᱟᱹᱧ? ᱮᱱᱠᱷᱟᱱ ᱩᱱ ᱡᱚᱦᱚᱜ ᱜᱮ ᱱᱚᱣᱟ ᱤᱱᱥᱯᱤᱨᱮᱥᱚᱱ ᱧᱟᱢ ᱠᱮᱜᱼᱟ᱾ ᱩᱱ ᱡᱚᱦᱚᱜ ᱠᱷᱚᱱ ᱟᱹᱞᱤᱧ ᱡᱚᱛᱚᱣᱟᱜ ᱯᱷᱮᱢᱤᱞᱤ ᱯᱷᱟᱝᱥᱚᱱ ᱠᱚ ᱮᱴᱮᱱᱰ ᱠᱮᱜᱼᱟ ᱞᱤᱧ, ᱟᱹᱰᱤ ᱜᱚᱨ ᱛᱮ ᱚᱵᱡᱟᱨᱵᱷ ᱠᱮᱜᱼᱟ ᱞᱤᱧ, ᱟᱨ ᱟᱹᱞᱤᱧᱟᱜ ᱢᱚᱱᱮ ᱨᱮ ᱦᱮᱡ ᱮᱱᱟ ᱠᱤ ᱚᱱᱟ ᱡᱟᱦᱟᱸ ᱵᱮᱥᱤᱠ ᱤᱱᱯᱷᱚᱨᱢᱮᱥᱚᱱ, ᱦᱩᱰᱤᱧ ᱦᱩᱰᱤᱧ ᱡᱤᱱᱤᱥ ᱡᱟᱦᱟᱸᱭ ᱱᱤᱛᱚᱝ ᱨᱤᱱ ᱭᱟᱝᱥᱴᱟᱨᱥ ᱵᱟᱠᱚ ᱵᱟᱰᱟᱭᱟ, ᱚᱱᱟ ᱟᱹᱞᱤᱧ ᱟᱠᱚ ᱞᱤᱧ ᱛᱮᱞᱟ ᱟᱠᱚᱣᱟ ᱚᱱᱟ ᱧᱮᱞ ᱠᱟᱛᱮ᱾ ᱵᱟᱥ ᱤᱱᱟᱹᱜᱮ ᱠᱟᱱᱟ, ᱚᱸᱰᱮ ᱠᱷᱚᱱ ᱜᱮ ᱤᱱᱥᱯᱤᱨᱮᱥᱚᱱ ᱧᱟᱢ ᱠᱮᱜᱼᱟ ᱞᱤᱧ᱾ ᱤᱱᱟᱹ ᱛᱟᱨᱯᱚᱨᱮ ᱟᱹᱞᱤᱧ ᱤᱭᱩᱴᱤᱭᱩᱵ ᱪᱮᱱᱮᱞ ᱥᱴᱟᱨᱴ ᱠᱮᱜᱼᱟ ᱞᱤᱧ, ᱟᱨ ᱟᱹᱞᱤᱧ ᱠᱳᱥᱤᱥ ᱟᱹᱞᱤᱧ ᱠᱤ ᱦᱩᱰᱤᱧ ᱠᱷᱚᱱ ᱦᱩᱰᱤᱧ ᱵᱮᱥᱤᱠ ᱡᱤᱱᱤᱥ ᱟᱹᱞᱤᱧ ᱞᱟᱹᱭ ᱫᱟᱲᱮᱭᱟᱜ ᱢᱟᱞᱤᱧ ᱟᱹᱞᱤᱧᱟᱜ ᱵᱷᱤᱰᱤᱭᱳ ᱛᱷᱨᱩ ᱛᱮ᱾ ᱛᱚᱵᱮ ᱛᱮᱦᱮᱧᱟᱜ ᱮᱯᱤᱥᱳᱰ ᱞᱟᱹᱜᱤᱫ ᱞᱟᱥᱴ ᱠᱚᱥᱪᱮᱱ ᱫᱚ ᱠᱩᱞᱤ ᱟᱠᱟᱫ ᱞᱤᱧᱟᱭ ᱨᱚᱢᱮᱥ ᱦᱟᱸᱥᱫᱟ, "What or who is your inspiration for being YouTuber, your journey, difficulties and how you advertise your channel?" Thank you so much, Ramesh, for asking me this question. So my inspiration for being YouTuber is, of course, Flying Beast. Yes, Flying Beast. I'm a very big fan of him and I am following him since last 2 years. when he had somewhat 500K subscribers, and now he is having 2 million plus subscribers. So he is one of my biggest inspiration for being a YouTuber. I just love all his vlogs, his editing skill, his cinematic shots and everything. I just love him and I respect him from core of my heart. So about my journey, so I have just started my journey. So my difficulties, I have basically two difficulties which I face generally. First is that I have to manage my study and video editing at the same time, and it takes, you know, 3 to 4 hours to edit a video, especially when it's a vlog. And second is that, see, this is a Santhali vlogging channel, okay? So I have to speak in Santhali throughout the vlog. Sometimes I don't get the appropriate word in Santhali, so I generally use Hindi or English word for that. And after that, some people troll me that ᱟᱢ ᱫᱚ ᱥᱟᱯᱷᱟ ᱵᱟᱢ ᱨᱚᱲ ᱫᱟᱲᱮᱭᱟᱜᱼᱟ ᱥᱟᱱᱛᱷᱟᱞᱤ, ᱟᱢ ᱫᱚ ᱥᱟᱱᱛᱷᱟᱲ ᱨᱚᱲ ᱵᱟᱢ ᱵᱟᱲᱟᱭᱟ. So sometimes I get demotivated by these kind of, you know, trolling and comment, but never mind, I just do, okay, all is well, all is well, and I'm just motivated again. Yes, I have one more difficulty I face when I edit my video, and especially when I do a voiceover, because the place where I live is a semi-rural, you know, where you can hear the barking of dogs, you can hear chirruping of pigeons, and many more. And yes, even the बकरी का मैं मैं. Okay, the last question is how I advertise my channel. So answer to this is that I have never thought of advertising my channel, but I simply ask my friends to just share the link of my video to their Facebook account and nothing much professional. ᱛᱚᱵᱮ ᱱᱚᱜᱼᱚᱭ ᱱᱤᱱᱟᱹᱜ ᱛᱟᱦᱮᱸ ᱞᱮᱱᱟ ᱛᱮᱦᱮᱧᱟᱜ ᱦᱮᱥᱴᱮᱜ ᱠᱩᱞᱤ ᱠᱩᱯᱩᱞᱤᱭᱟᱜ ᱯᱨᱚᱛᱷᱚᱢ ᱮᱯᱤᱥᱳᱰ ᱨᱮᱫᱚ᱾ ᱟᱯᱮ ᱡᱟᱦᱟᱸ ᱛᱤᱱᱟᱹᱜ ᱤᱧ ᱠᱮ ᱞᱟᱹᱭ ᱥᱟᱱᱟᱧ ᱠᱟᱱᱟ ᱛᱟᱦᱮᱸᱫ, ᱚᱱᱟᱧ ᱞᱟᱹᱭᱟᱫ ᱯᱮᱭᱟ᱾ ᱟᱨ ᱡᱟᱦᱟᱸ ᱛᱤᱱᱟᱹᱜ ᱟᱯᱮ ᱤᱧ ᱠᱮ ᱠᱚᱥᱪᱮᱱ ᱠᱩᱞᱤ ᱞᱮᱫᱤᱧᱟ ᱯᱮ, ᱚᱱᱟ ᱦᱚᱸ ᱟᱱᱥᱟᱨ ᱦᱚᱸᱧ ᱮᱢ ᱠᱮᱜᱼᱟ᱾ ᱟᱨ ᱡᱩᱫᱤ ᱟᱨᱦᱚᱸ ᱡᱟᱦᱟᱱᱟᱜ ᱠᱩᱞᱤ ᱠᱩᱯᱩᱞᱤ ᱵᱟᱹᱠᱤ ᱛᱟᱦᱮᱸᱭᱮᱱᱟ ᱟᱨ ᱡᱟᱦᱟᱱᱟᱜ ᱟᱯᱮ ᱤᱧ ᱴᱷᱮᱱ ᱠᱷᱚᱱ ᱵᱟᱲᱟᱭ ᱥᱟᱱᱟᱭᱮᱫ ᱯᱮᱭᱟ, ᱮᱱᱠᱷᱟᱱ ᱟᱯᱮ ᱱᱚᱣᱟ ᱵᱷᱤᱰᱤᱭᱳᱣᱟᱜ ᱠᱚᱢᱮᱱᱴ ᱥᱮᱠᱥᱚᱱ ᱨᱮ ᱪᱟᱞᱟᱣ ᱠᱟᱛᱮᱫ ᱦᱮᱥᱴᱮᱜ ᱠᱩᱞᱤ ᱠᱩᱯᱩᱞᱤ ᱚᱞ ᱠᱟᱛᱮᱫ ᱤᱧ ᱠᱮ ᱟᱨᱦᱚᱸ ᱠᱚᱥᱪᱮᱱ ᱠᱩᱞᱤ ᱫᱟᱲᱮᱭᱟᱹᱧᱟ, ᱟᱨ ᱤᱧ ᱱᱮᱠᱥᱴ ᱮᱯᱤᱥᱳᱰ ᱨᱮ ᱟᱯᱮ ᱚᱱᱟ ᱦᱟᱸᱜ ᱟᱱᱥᱟᱨ ᱤᱧ ᱮᱢᱟ ᱯᱮᱭᱟ᱾ ᱛᱚᱵᱮ ᱢᱟ ᱱᱚᱰᱮ ᱜᱮ ᱵᱷᱤᱰᱤᱭᱳ ᱢᱩᱪᱟᱹᱫᱮᱜ ᱟᱹᱧ᱾ ᱢᱩᱪᱟᱹᱫ ᱨᱮ ᱱᱤᱱᱟᱹᱜ ᱢᱮᱱ ᱥᱟᱱᱟᱧ ᱠᱟᱱᱟ ᱠᱤ ᱟᱯᱮ ᱡᱟᱦᱟᱱᱟᱜ ᱜᱮ ᱥᱟᱡᱮᱥᱚᱱ ᱤᱢᱟᱹᱧᱟ ᱯᱮ, ᱮᱱᱠᱷᱟᱱ ᱟᱯᱮ ᱤᱧ ᱠᱮ ᱫᱩᱞᱟᱹᱲ ᱛᱮ ᱢᱤᱛᱟᱹᱧ ᱯᱮ, ᱥᱟᱡᱮᱥᱚᱱ ᱤᱢᱟᱹᱧ ᱯᱮ᱾ ᱡᱟᱦᱟᱸ ᱞᱮᱠᱟ ᱟᱯᱮ ᱵᱤᱴᱤ, ᱫᱤᱫᱤ, ᱢᱟᱹᱭ ᱚᱞ ᱠᱟᱛᱮ ᱟᱯᱮ ᱤᱧ ᱠᱮ ᱥᱟᱡᱮᱥᱚᱱ ᱮᱢ ᱫᱟᱲᱮᱭᱟᱹᱧ ᱯᱮ᱾ ᱦᱤᱸᱥᱟᱹ ᱥᱩᱭᱟᱹ ᱠᱟᱛᱮ ᱫᱚ ᱟᱞᱚ ᱥᱟᱡᱮᱥᱚᱱ ᱤᱢᱟᱹᱧ ᱯᱮ, ᱪᱤᱠᱟᱹᱛᱮ ᱠᱤ ᱤᱧ ᱠᱟᱹᱵᱷᱤ ᱠᱟᱹᱵᱷᱤ ᱟᱹᱲᱤᱥ ᱜᱚᱫᱚᱜ ᱟᱹᱧ, ᱥᱚᱸᱜᱮ ᱥᱚᱸᱜᱮ ᱢᱚᱱᱮ ᱨᱮ ᱦᱟᱛᱟᱣ ᱜᱚᱫᱟᱹᱧ ᱚᱱᱟ ᱫᱚ ᱟᱹᱲᱤᱥ ᱫᱚ᱾ ᱦᱮᱸ ᱪᱮ? ᱟᱨ ᱱᱚᱝᱠᱟ ᱜᱮ ᱤᱧᱟᱹᱜ ᱵᱞᱚᱜᱥ ᱠᱚ ᱧᱮᱞ ᱯᱮ ᱟᱨ ᱛᱟᱺᱜᱤ ᱨᱮ ᱛᱟᱦᱮᱱ ᱯᱮ᱾ ᱱᱤᱛᱚᱝ ᱟᱨᱦᱚᱸ ᱟᱹᱰᱤ ᱰᱷᱮᱨ ᱵᱞᱚᱜᱥ ᱛᱩᱞᱤ ᱟᱠᱟᱱᱟ ᱱᱟᱦᱟᱜ, ᱢᱤᱫᱴᱟᱝ ᱛᱟᱭᱚᱢ ᱢᱤᱫᱴᱟᱝ ᱦᱮᱱᱟᱜᱼᱟ, ᱮᱰᱤᱴ ᱠᱟᱛᱮ ᱫᱚᱦᱚ ᱟᱠᱟᱫ ᱟᱹᱧ᱾ ᱵᱟᱥ ᱚᱱᱟ ᱠᱟᱹᱡ ᱨᱩᱣᱟᱹ ᱧᱚᱜ ᱮᱱᱟᱹᱧ ᱛᱟᱞᱟᱨᱮ, ᱚᱱᱟ ᱪᱤᱠᱟᱹ ᱵᱞᱚᱜᱥ ᱠᱚ ᱵᱟᱭ ᱦᱮᱡ ᱞᱮᱱᱟ, ᱵᱟᱹᱠᱤ ᱱᱤᱛᱚᱝ ᱫᱚ ᱱᱟᱦᱟᱜ ᱠᱚᱱᱴᱤᱱᱤᱭᱩᱥᱞᱤ ᱦᱤᱡᱩᱜᱼᱟ ᱱᱟᱦᱟᱜ ᱵᱞᱚᱜ ᱢᱤᱫᱴᱟᱝ ᱯᱚᱨᱮ ᱢᱤᱫᱴᱟᱝ᱾ ᱛᱚ ᱟᱯᱮ ᱱᱚᱝᱠᱟ ᱜᱮ ᱫᱩᱞᱟᱹᱲ ᱤᱢᱟᱹᱧ ᱯᱮ, ᱱᱚᱝᱠᱟ ᱜᱮ ᱥᱟᱯᱳᱨᱴ ᱤᱢᱟᱹᱧ ᱯᱮ, ᱟᱨ ᱤᱧ ᱟᱯᱮ ᱞᱟᱹᱜᱤᱫ ᱵᱮᱥ ᱵᱮᱥ ᱵᱞᱚᱜ ᱠᱚ ᱟᱹᱜᱩᱭᱟᱹᱧ᱾ ᱢᱟ ᱛᱚᱵᱮ ᱱᱤᱛᱚᱝ ᱞᱟᱹᱜᱤᱫ ᱫᱚ ᱡᱚᱦᱟᱨ ᱜᱮ᱾